ᱦᱟᱭ ᱫᱳᱥᱛᱳ, ᱪᱮᱫ ᱞᱮᱠᱟ ᱢᱮᱱᱟᱜ ᱯᱮᱭᱟ? ᱟᱥᱟ ᱠᱚᱨᱤ ᱟᱹᱰᱤ ᱢᱚᱡᱽ ᱜᱮ ᱢᱮᱱᱟᱜ ᱯᱮᱭᱟ ᱟᱨ ᱟᱞᱮ ᱦᱚᱸ ᱟᱹᱰᱤ ᱢᱚᱡᱽ ᱜᱮ ᱢᱮᱱᱟᱜ ᱞᱮᱭᱟ᱾ ᱟᱨ ᱟᱯᱮ ᱡᱚᱛᱚ ᱠᱚᱜᱮ ᱱᱟᱣᱟ ᱵᱞᱚᱜ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱱᱤᱛᱚᱜ ᱫᱚ ᱥᱮᱛᱟᱜ ᱵᱮᱞᱟ, ᱟᱨ ᱪᱮᱫ ᱯᱮ ᱪᱮᱠᱟ ᱵᱟᱲᱟᱭᱮᱫᱟ ᱟᱯᱮ ᱡᱚᱛᱚ ᱠᱚᱜᱮ? ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱫᱚ ᱪᱮᱫ ᱦᱚᱸ ᱵᱟᱞᱮ ᱪᱮᱠᱟ ᱫᱟᱲᱮᱭᱟᱜ ᱠᱟᱱᱟ, ᱫᱟᱜ ᱫᱟ᱾ ᱢᱟᱱᱮ ᱪᱮᱠᱟ ᱫᱟᱲᱮᱭᱟᱜ ᱠᱟᱱᱟ᱾ ᱱᱩᱭ ᱫᱚ ᱮᱠᱷᱚᱱᱮ ᱨᱮᱠᱚᱨᱰ ᱫᱟᱭ᱾ ᱟᱨ ᱟᱭ ᱪᱩᱯ ᱠᱚᱨ ᱵᱮᱴᱟ, ᱠᱟᱛᱷᱟ ᱵᱚᱞᱤᱥ ᱱᱟ, ᱟᱢᱟᱠᱮ ᱵᱚᱞᱛᱮ ᱫᱮ᱾ ᱟᱨ ᱫᱟᱜ ᱫᱟᱭ ᱛᱚ ᱟᱹᱰᱤ ᱟᱸᱴ, ᱵᱟᱹᱨᱥᱟᱹ ᱱᱤᱛᱚᱜ ᱫᱚ ᱞᱟᱜᱟᱣ ᱠᱟᱱᱟ, ᱚᱱᱟᱛᱮ ᱚᱲᱟᱜ ᱨᱮᱜᱮ ᱢᱮᱱᱟᱜ ᱞᱮᱭᱟ, ᱪᱮᱫ ᱦᱚᱸ ᱵᱟᱞᱮ ᱪᱮᱠᱟ ᱫᱟᱲᱮᱭᱟᱜ ᱠᱟᱱᱟ, ᱠᱷᱟᱹᱞᱤ ᱞᱮ ᱡᱚᱢ ᱫᱟ, ᱧᱩᱭ ᱫᱟ ᱟᱨ ᱜᱤᱛᱤᱡ, ᱤᱱᱟᱹᱜᱮ᱾ ᱟᱨ ᱱᱤᱛᱚᱜ ᱫᱚ ᱥᱚᱠᱟᱞ ᱵᱮᱞᱟ ᱦᱩᱭ ᱠᱟᱱᱟ, ᱥᱮᱛᱟᱜ ᱵᱮᱞᱟ 8ᱴᱟ ᱵᱟᱡᱟᱣ ᱠᱟᱱᱟ, ᱛᱮᱦᱮᱧ ᱫᱚ ᱠᱟᱱᱟ ᱟᱴᱷᱣᱟᱨ᱾ ᱟᱫᱚ ᱜᱤᱨᱡᱟᱹ ᱪᱟᱞᱟᱜ ᱦᱩᱭᱩᱜᱼᱟ ᱥᱮ ᱵᱟᱝ, ᱚᱱᱟ ᱫᱚ ᱴᱷᱤᱠ ᱵᱟᱹᱱᱩᱜᱼᱟ, ᱜᱮᱨᱮᱱᱴᱤ ᱵᱟᱹᱱᱩᱜᱼᱟ ᱫᱟᱜ ᱠᱟᱨᱚᱱ ᱛᱮ᱾ ᱟᱨ ᱚᱱᱛᱮ ᱞᱮ ᱛᱷᱚᱲᱟ ᱞᱮ ᱡᱚᱢ ᱠᱟᱱᱟ ᱠᱷᱟᱹᱡᱟᱹᱲᱤ, ᱥᱚᱠᱟᱞ ᱵᱮᱞᱟ ᱨᱮᱱᱟᱜ ᱱᱟᱥᱛᱟ ᱠᱷᱟᱹᱡᱟᱹᱲᱤ᱾ ᱟᱨ ᱩᱱᱤ ᱫᱚ ᱡᱚᱢ ᱫᱟ᱾ ᱛᱤᱱᱟᱹᱜ ᱜᱟᱱ ᱩᱞ ᱱᱤᱭᱮ ᱫᱩᱲᱩᱵ ᱟᱠᱟᱱᱟ᱾ ᱟᱡ ᱢᱟᱛᱚ ᱛᱤᱱᱟᱹᱜ ᱜᱟᱱ ᱩᱞ ᱱᱤᱭᱮ ᱫᱩᱲᱩᱵ ᱟᱠᱟᱱᱟ ᱟᱨ ᱡᱚᱡᱚᱢ ᱠᱟᱱᱟ, ᱟᱨ ᱟᱹᱞᱤᱧ ᱫᱚ ᱮᱠᱮᱱ ᱠᱷᱟᱹᱡᱟᱹᱲᱤ ᱮᱢᱟᱣ ᱟᱠᱟᱫ ᱞᱤᱧᱟ᱾ ᱟᱨ ᱞᱟᱭᱤᱱ ᱦᱚᱸ ᱵᱟᱹᱱᱩᱜᱼᱟ, ᱚᱱᱟᱛᱮ ᱧᱩᱛ ᱜᱮ ᱧᱮᱞᱚᱜ ᱠᱟᱱᱟ ᱟᱨᱠᱤ᱾ ᱦᱚᱸᱜᱼᱚᱭ ᱚᱲᱟᱜ ᱠᱚ ᱧᱩᱛ ᱜᱮ ᱧᱮᱞᱚᱜ ᱠᱟᱱᱟ, ᱞᱟᱭᱤᱱ ᱫᱟᱹᱲ ᱠᱟᱜᱼᱟ᱾ ᱡᱚᱢ ᱠᱟᱜ ᱞᱮᱜᱮ ᱞᱮ᱾ ᱵᱟᱹᱵᱩ, ᱪᱮᱫ ᱵᱮᱱ ᱨᱟᱠᱟᱵ ᱮᱫᱟ? ᱟᱨ ᱯᱩᱠᱷᱨᱤ ᱪᱮᱫ ᱞᱮᱠᱟ ᱥᱚ ᱠᱟᱱᱟ, ᱚᱲᱟᱜ ᱯᱷᱮᱰ ᱨᱮᱱᱟᱜ ᱯᱩᱠᱷᱨᱤ᱾ ᱚᱱᱟ ᱧᱮᱞ ᱯᱮ, ᱛᱷᱚᱲᱟ ᱜᱟᱱ ᱫᱟᱜ ᱛᱟᱦᱮᱸ ᱠᱟᱱᱟ, ᱪᱮᱫ ᱞᱮᱠᱟ ᱥᱮᱭᱱᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱩᱲᱩ ᱪᱟᱰᱚ ᱦᱩᱭ ᱞᱮᱱᱟ, ᱢᱟᱱᱮ ᱜᱟᱹᱪᱷᱤ ᱟᱯᱷᱚᱨ ᱵᱟᱠᱷᱨᱟ ᱛᱮ᱾ ᱟᱫᱚ ᱦᱟᱱᱮ ᱚᱱᱟ ᱦᱩᱲᱩ ᱜᱮ ᱦᱟᱱᱮ ᱚᱱᱟ ᱱᱤᱛᱚᱜ ᱟᱯᱷᱚᱨ ᱦᱩᱭᱩᱜᱼᱟ᱾ ᱦᱚᱞᱟ ᱢᱟ ᱥᱤ ᱦᱩᱭᱱᱟ, ᱛᱮᱦᱮᱧ ᱫᱚ ᱟᱯᱷᱚᱨ ᱦᱩᱭᱩᱜᱼᱟ᱾ ᱚᱱᱟᱨᱮ ᱦᱩᱲᱩ ᱢᱮᱱᱟᱜᱼᱟ᱾ ᱦᱩᱲᱩ ᱱᱚᱜᱼᱚᱭ ᱟᱯᱷᱚᱨ ᱞᱟᱹᱜᱤᱫ ᱚᱱᱟ ᱥᱚᱨᱱᱚ ᱦᱩᱲᱩ, ᱡᱤᱞᱤᱧ ᱥᱚᱨᱱᱚ ᱠᱟᱱᱟ ᱵᱟᱝ? ᱟᱨ ᱱᱚᱜᱼᱚᱭ ᱦᱚᱪᱪᱷᱮ ᱠᱷᱮᱛ᱾ ᱟᱨ ᱟᱯᱷᱚᱨ ᱦᱚᱲᱤᱧ ᱧᱮᱞ ᱦᱚᱪᱚᱭᱮᱫ ᱯᱮᱭᱟ ᱦᱟᱯᱮ᱾ ᱳ ᱢᱟᱭ ᱜᱚᱰ, ᱡᱟᱣ ᱠᱤᱥ ᱟᱯᱷᱚᱨ ᱫᱟᱭ᱾ ᱫᱟᱬᱟ ᱮᱠᱴᱩ᱾ ᱚᱱᱮ ᱠᱷᱮᱛ ᱟᱨᱠᱤ, ᱟᱫᱚ ᱱᱚᱜᱼᱚᱭ ᱚᱱᱟ ᱠᱷᱮᱛ ᱨᱮ ᱱᱤᱛᱚᱜ ᱫᱚ ᱜᱟᱹᱪᱷᱤ ᱟᱯᱷᱚᱨᱟᱭ, ᱜᱟᱹᱪᱷᱤ ᱫᱚ ᱦᱩᱲᱩᱭ ᱟᱯᱷᱚᱨᱟ ᱟᱨᱠᱤ᱾ ᱚᱭᱮᱫᱟᱨ ᱵᱟᱝ ᱢᱚᱡᱟ ᱛᱚ, ᱢᱚᱡᱽ ᱵᱟᱝ ᱧᱮᱞᱚᱜ ᱠᱟᱱᱟ ᱪᱷᱚᱵᱤ᱾ ᱜᱟᱹᱪᱷᱤ ᱵᱟᱯᱮ ᱧᱮᱞ ᱵᱟᱲᱟ ᱟᱠᱟᱫ ᱦᱚᱲ ᱧᱮᱞ ᱯᱮ᱾ ᱢᱟᱱᱮ ᱟᱯᱷᱚᱨ ᱫᱟᱭ, ᱢᱟᱱᱮ ᱦᱩᱲᱩᱭ ᱮᱨ ᱫᱟ ᱚᱱᱠᱟ᱾ ᱦᱩᱲᱩ ᱧᱩᱨᱩᱜ ᱠᱟᱱᱟ᱾ ᱱᱚᱜᱼᱚᱭ ᱤᱧ ᱦᱚᱸ ᱠᱷᱮᱛ ᱤᱧ ᱦᱮᱡ ᱟᱠᱟᱱᱟ ᱟᱨ ᱥᱤᱛᱩᱝ ᱧᱚᱜ ᱠᱟᱱᱟ ᱛᱷᱚᱲᱟ ᱜᱟᱱ ᱛᱮᱦᱮᱧ ᱫᱚ᱾ ᱦᱟᱱᱮ ᱧᱮᱞ ᱯᱮ, ᱥᱤᱛᱩᱝ ᱧᱚᱜ ᱧᱮᱞᱚᱜ ᱠᱟᱱᱟ᱾ ᱦᱚᱞᱟ ᱫᱚ ᱫᱟᱜ ᱠᱮᱫᱟ ᱟᱨ ᱥᱤᱛᱩᱝ ᱦᱚᱸ ᱥᱤᱛᱩᱝ ᱫᱟ, ᱨᱤᱢᱤᱞ ᱦᱚᱸ ᱨᱤᱢᱤᱞ ᱫᱟ, ᱛᱟᱦᱚᱸ ᱢᱟᱱᱮ ᱛᱟᱯ ᱟᱹᱭᱠᱟᱹᱜ ᱠᱟᱱᱟ᱾ ᱟᱫᱚ ᱤᱧ ᱫᱚ ᱱᱚᱜᱼᱚᱭ ᱫᱟᱨᱮ, ᱚᱱᱟ ᱫᱟᱨᱮ ᱵᱩᱴᱟᱹ ᱨᱮᱧ ᱩᱢᱩᱞ ᱟᱠᱟᱱᱟ ᱥᱤᱛᱩᱝ ᱠᱟᱱ ᱠᱟᱨᱚᱱ ᱛᱮ᱾ ᱢᱟᱱᱮ ᱜᱚᱨᱚᱢ ᱟᱹᱰᱤ ᱡᱩᱫᱟᱹ ᱟᱹᱭᱠᱟᱹᱜ ᱠᱟᱱᱟ, ᱢᱟᱱᱮ ᱥᱤᱛᱩᱝ ᱫᱟ ᱟᱵᱟᱨ ᱱᱚᱛᱮ ᱨᱤᱢᱤᱞ ᱫᱟ, ᱢᱟᱱᱮ ᱡᱩᱫᱟᱹ ᱜᱮ ᱜᱚᱨᱚᱢ ᱟᱹᱭᱠᱟᱹᱜ ᱠᱟᱱᱟ ᱟᱹᱰᱤ ᱟᱸᱴ᱾ ᱱᱚᱜᱼᱚᱭ ᱡᱷᱟᱹᱞᱤ ᱴᱟᱸᱜᱟᱣ ᱞᱟᱹᱜᱤᱫ ᱱᱤᱛᱚᱜ ᱫᱚ ᱠᱷᱩᱱᱴᱤ ᱵᱤᱫ ᱦᱩᱭᱩᱜ ᱠᱟᱱᱟ᱾ ᱢᱟᱱᱮ ᱚᱸᱰᱮ ᱡᱷᱟᱹᱞᱤ ᱢᱮᱱᱟᱜᱼᱟ, ᱚᱱᱟ ᱜᱟᱹᱪᱷᱤ ᱜᱚᱰᱟ ᱮᱥᱮᱫ ᱦᱩᱭᱩᱜᱼᱟ, ᱵᱟᱠᱷᱟᱡ ᱰᱟᱝᱨᱟ ᱠᱚ ᱢᱮᱨᱚᱢ ᱠᱚᱠᱚ ᱵᱚᱞᱚᱜᱼᱟ, ᱚᱱᱟ ᱠᱟᱨᱚᱱ ᱛᱮ᱾ ᱟᱫᱚ ᱚᱸᱰᱮ ᱮᱥᱮᱫ ᱦᱩᱭᱩᱜᱼᱟ᱾ ᱟᱫᱚ ᱚᱱᱟ ᱠᱟᱨᱚᱱ ᱛᱮ ᱱᱚᱜᱼᱚᱭ ᱞᱟᱭ ᱫᱟᱭ ᱟᱨᱠᱤ᱾ ᱦᱟᱱᱮ ᱠᱷᱩᱱᱴᱤ ᱵᱤᱫ ᱫᱟ, ᱟᱨ ᱩᱱᱤ ᱦᱚᱯᱚᱱ ᱴᱤᱡ ᱦᱮᱡ ᱟᱠᱟᱱᱟ, ᱩᱱᱤ ᱫᱚ ᱵᱚᱞᱮ ᱜᱚᱲᱚ ᱥᱚᱸᱜᱮ᱾ ᱩᱥᱟᱹᱨᱟᱜᱼᱟ ᱯᱮ ᱦᱚᱲᱛᱮ᱾ ᱟᱫᱚ ᱚᱱᱟ ᱠᱷᱩᱱᱴᱤ ᱵᱟᱹᱠᱤᱱ ᱢᱟᱜ ᱫᱟ, ᱵᱟᱹᱠᱤᱱ ᱞᱟᱭᱟ, ᱩᱱᱠᱤᱱ ᱫᱚ ᱠᱟᱛᱷᱟ ᱠᱤᱱ ᱠᱩᱴᱟᱹᱢ ᱵᱤᱫᱟ᱾ ᱚᱱᱮ ᱠᱩᱴᱟᱹᱢ ᱠᱟᱛᱮ ᱠᱤᱱ ᱵᱷᱚᱨᱟᱣ ᱫᱟ᱾ ᱟᱨ ᱱᱟᱥᱮᱱᱟᱜ᱾ ᱵᱟᱝ, ᱠᱩᱴᱟᱹᱢ ᱠᱩᱴᱟᱹᱢ ᱛᱮ ᱟᱢ ᱜᱮᱢ ᱤᱭᱟᱹᱜ ᱠᱟᱱᱟ᱾ ᱢᱮᱱᱟᱜᱼᱟ᱾ ᱠᱮᱴᱮᱡ ᱮᱱᱟ᱾ ᱱᱚᱜᱼᱚᱭ ᱡᱷᱟᱹᱞᱤ ᱞᱤᱧ ᱴᱟᱸᱜᱟᱣ ᱫᱟ, ᱢᱟᱱᱮ ᱥᱤᱛᱩᱝ ᱠᱟᱱᱟ, ᱚᱱᱟ ᱠᱟᱨᱚᱱ ᱛᱮ ᱤᱧ ᱫᱚᱧ ᱜᱟᱢᱪᱷᱟ ᱛᱮᱧ ᱴᱩᱴᱩᱨᱤ ᱠᱟᱱᱟ᱾ ᱟᱫᱚ ᱦᱟᱱᱮ ᱜᱚᱴᱟ ᱞᱤᱧ ᱥᱟᱹᱛ ᱠᱮᱫᱟ, ᱦᱟᱱᱮ ᱟᱫᱚ ᱢᱩᱪᱟᱹᱫ ᱠᱷᱟᱹᱞᱤ ᱢᱤᱫᱴᱟᱝ ᱦᱚᱸ ᱚᱱᱟ ᱠᱷᱩᱱᱴᱤ ᱵᱟᱹᱠᱤ ᱢᱮᱱᱟᱜᱼᱟ, ᱦᱟᱱᱮ ᱴᱟᱸᱜᱟᱣᱮᱫ ᱠᱟᱱ ᱚᱱᱟᱴᱟᱜ, ᱢᱟᱱᱮ ᱡᱟᱥᱴ ᱠᱷᱟᱹᱞᱤ ᱛᱚᱞ ᱫᱟ ᱟᱨᱠᱤ᱾ ᱟᱨ ᱥᱤᱛᱩᱝ ᱠᱟᱱᱟ, ᱚᱱᱟᱛᱮ ᱟᱠ ᱵᱟᱠ ᱞᱤᱧ ᱛᱚᱞ ᱫᱟ᱾ ᱢᱟᱱᱮ ᱛᱮᱦᱮᱧ ᱫᱚ ᱵᱷᱟᱞᱮ ᱜᱮ ᱥᱤᱛᱩᱝ ᱫᱟ᱾ ᱚᱱᱟ ᱡᱷᱟᱹᱞᱤ ᱟᱨᱦᱚᱸ ᱚᱱᱟ ᱵᱟᱹᱲᱛᱤᱭᱮᱱᱟ, ᱢᱟᱱᱮ ᱚᱱᱟ ᱡᱷᱟᱹᱞᱤ ᱱᱚᱜᱼᱚᱭ ᱚᱱᱟ ᱫᱚ ᱵᱟᱹᱲᱛᱤ ᱜᱮᱭᱟ, ᱱᱤᱭᱟᱹ ᱫᱚ ᱞᱟᱹᱴᱩ ᱜᱮᱭᱟ ᱟᱹᱰᱤ ᱟᱸᱴ᱾ ᱛᱚ ᱚᱱᱟ ᱡᱷᱟᱹᱞᱤ ᱠᱟᱱᱟ, ᱟᱫᱚ ᱚᱱᱟ ᱦᱟᱱᱮ ᱴᱟᱸᱜᱟᱣ ᱦᱩᱭᱩᱜ ᱠᱟᱱᱟ᱾ ᱚᱱᱟ ᱫᱚ ᱮᱢᱱᱤ ᱜᱮ ᱦᱟᱱᱮ ᱤᱫᱤᱭᱮᱫᱟ᱾ ᱞᱚᱦᱚᱫ ᱮᱱᱟ ᱦᱟᱸᱜ᱾ ᱧᱩᱨ ᱱᱟ, ᱞᱚᱦᱚᱫ ᱮᱱ ᱛᱷᱚᱲᱟ ᱜᱟᱱ᱾ ᱫᱟᱠᱟ ᱡᱚᱢ ᱦᱩᱭᱩᱜ ᱠᱟᱱᱟ, ᱪᱮᱫᱟᱜ ᱥᱮ ᱱᱤᱛᱚᱜ ᱫᱚ ᱵᱟᱡᱟᱜ ᱠᱟᱱᱟ ᱳᱭ 2ᱴᱟ ᱜᱟᱱ᱾ ᱫᱟᱠᱟ ᱟᱹᱰᱤ ᱟᱸᱴ ᱨᱮᱸᱜᱮᱡ ᱠᱟᱱᱟ, ᱚᱱᱟ ᱠᱟᱨᱚᱱ ᱛᱮ ᱤᱧ ᱫᱚᱧ ᱵᱷᱤᱲᱟᱹᱣ ᱮᱱᱟ ᱫᱟᱠᱟ ᱡᱚᱢ, ᱟᱨ ᱩᱱᱤ ᱫᱚ ᱟᱹᱣᱨᱤ ᱡᱚᱢᱟ᱾ ᱦᱟᱹᱠᱩ ᱢᱮᱱᱟᱜ ᱠᱚᱣᱟ᱾ ᱢᱟᱱᱮ ᱛᱮᱦᱮᱧ ᱫᱚ ᱠᱟᱹᱢᱤ ᱠᱟᱹᱢᱤ ᱛᱮ ᱟᱹᱰᱤ ᱟᱸᱴ ᱫᱮᱨᱤᱭᱮᱱᱟ ᱛᱚ, ᱚᱱᱟ ᱠᱟᱨᱚᱱ ᱛᱮ ᱢᱟᱱᱮ 2ᱴᱟ ᱵᱟᱡᱟᱣ ᱩᱛᱟᱹᱨ ᱮᱱᱟ ᱫᱟᱠᱟ ᱨᱮᱸᱜᱮᱡ ᱮᱱᱟ᱾ ᱫᱟᱠᱟ ᱞᱤᱧ ᱡᱚᱢ ᱞᱟᱹᱜᱤᱫ᱾ ᱟᱫᱚ ᱛᱮᱦᱮᱧᱟᱜ ᱢᱮᱱᱩ ᱫᱚ ᱦᱚᱪᱪᱷᱮ ᱯᱚᱴᱚᱞ ᱟᱹᱞᱩ ᱟᱨ ᱥᱟᱹᱨᱩ ᱟᱨ ᱦᱟᱹᱠᱩ ᱟᱨ ᱦᱚᱪᱪᱷᱮ ᱰᱷᱮᱸᱲᱚᱥ ᱵᱷᱟᱡᱟ᱾ ᱚᱱᱟᱜᱮ ᱛᱮᱦᱮᱧᱟᱜ ᱢᱮᱱᱩ ᱫᱚ᱾ ᱡᱚᱢ ᱠᱟᱜ ᱞᱮᱜᱤᱧ, ᱟᱹᱰᱤ ᱟᱸᱴ ᱫᱟᱠᱟ ᱨᱮᱸᱜᱮᱡ ᱠᱟᱱᱟ᱾ ᱱᱚᱜᱼᱚᱭ ᱟᱹᱭᱩᱵ ᱫᱚ ᱱᱤᱛᱚᱜ ᱫᱚ ᱫᱩᱲᱩᱵ ᱵᱟᱲᱟ ᱠᱟᱱᱟᱞᱮ ᱟᱨ ᱵᱟᱹᱵᱩ ᱫᱚ ᱩᱱᱤ ᱫᱚᱭ ᱩᱠᱩ ᱠᱟᱱᱟ᱾ ᱟᱫᱚ ᱢᱤᱛᱟᱹᱧ ᱠᱟᱱᱟᱭ, "ᱥᱮᱸᱫᱽᱨᱟᱭᱤᱧ ᱢᱮ, ᱥᱮᱸᱫᱽᱨᱟᱭᱤᱧ ᱢᱮ ᱵᱟᱵᱟ, ᱥᱮᱸᱫᱽᱨᱟᱭᱤᱧ ᱢᱮ᱾" ᱟᱫᱚ ᱚᱱᱟᱜᱤᱧ ᱥᱮᱸᱫᱽᱨᱟᱭᱮᱭᱟ ᱵᱚᱞᱮ, ᱵᱟᱹᱵᱩ ᱵᱚᱞᱮ ᱧᱮᱞᱮᱭᱟᱯᱮ ᱪᱮᱫ ᱞᱮᱠᱟᱭ ᱩᱠᱩ ᱠᱟᱱᱟ᱾ ᱟᱫᱚ ᱵᱟᱹᱵᱩ ᱵᱮᱴᱟ ᱠᱮᱢᱚᱱ ᱞᱩᱠᱤᱭᱮᱪᱷᱮ ᱨᱮ, ᱠᱩᱭ ᱨᱮ ᱵᱟᱹᱵᱩ ᱠᱩᱭ, ᱵᱟᱹᱵᱩ ᱠᱩᱭ, ᱠᱳᱛᱷᱟᱭ ᱜᱮᱞᱚ ᱵᱟᱹᱵᱩ ᱠᱩᱭ ᱨᱮ? ᱮᱭ ᱫᱮᱠᱷᱚ, ᱚᱸᱰᱮ ᱩᱠᱩ ᱠᱟᱱᱟ ᱵᱚᱞᱮ, ᱠᱩᱭ ᱵᱟᱹᱵᱩ ᱠᱩᱭ, ᱠᱩᱭ ᱨᱮ ᱵᱟᱹᱵᱩ, ᱵᱟᱹ, ᱵᱟᱹ, ᱩᱨᱤ, ᱩᱨᱤ, ᱩᱨᱤ᱾ ᱪᱮᱫ ᱨᱮᱢ ᱩᱠᱩ ᱠᱟᱱ ᱛᱟᱦᱮᱱᱟ ᱵᱮᱴᱟ? ᱯᱟᱹᱴᱭᱟᱹ ᱨᱮ? ᱮᱠᱷᱟᱱᱮ ᱫᱟᱬᱟ, ᱮᱠᱷᱟᱱᱮ ᱫᱟᱬᱟ᱾ ᱯᱟᱹᱴᱭᱟᱹ ᱨᱮᱢ ᱩᱠᱩ ᱠᱟᱱ ᱛᱟᱦᱮᱱᱟ? ᱪᱮᱫᱠᱟᱢ ᱩᱠᱩ ᱞᱮᱱᱟ? ᱚ, ᱚᱱᱮ ᱚᱱᱠᱟ, ᱚᱱᱮ ᱚᱱᱠᱟ? ᱚᱱᱮ ᱩᱠᱩᱜᱼᱟ ᱵᱚᱞᱮ, ᱚᱸᱰᱮ ᱩᱠᱩᱜ ᱠᱟᱱᱟ᱾ ᱮᱭ ᱫᱮᱠ᱾ ᱮᱨᱮ ᱵᱟᱯᱨᱮ᱾ ᱵᱟᱹᱵᱩ ᱥᱮᱢ ᱩᱠᱩ ᱫᱟᱲᱮᱭᱟᱜ ᱠᱟᱱᱟ ᱵᱮᱴᱟ? ᱦᱮᱸ? ᱠᱚᱭ ᱵᱟᱹᱵᱩ ᱠᱚᱭ, ᱵᱟᱹᱵᱩ ᱠᱚᱭ? ᱠᱚᱭ ᱨᱮ ᱵᱟᱹᱵᱩ ᱠᱚᱭ ᱨᱮ? ᱠᱚᱭ? ᱠᱚᱭ ᱵᱟᱹᱵᱩ ᱠᱚᱭ? ᱮᱨᱮ ᱵᱟᱯᱨᱮ᱾ ᱥᱮᱢ ᱩᱠᱩ ᱫᱟᱲᱮᱭᱟᱜ ᱠᱟᱱᱟ ᱵᱮᱴᱟ? ᱚᱠᱟᱨᱮᱢ ᱩᱠᱩ ᱠᱟᱱᱟ ᱵᱟᱵᱟ? ᱵᱟᱹᱧ ᱧᱟᱢᱮᱫ ᱢᱮ, ᱤᱧ ᱢᱟ ᱵᱟᱹᱧ ᱧᱟᱢᱮᱫ ᱢᱮ᱾ ᱠᱩᱠᱩ᱾ ᱵᱟᱹᱵᱩ ᱠᱳᱛᱷᱟᱭ ᱨᱮ? ᱟᱨ ᱤᱧ ᱫᱚ ᱱᱚᱜᱼᱚᱭ ᱤᱧ ᱫᱩᱲᱩᱵ ᱠᱟᱱᱟ, ᱱᱚᱰᱮ ᱜᱤᱧ ᱫᱩᱲᱩᱵ ᱠᱟᱱᱟ, ᱦᱟᱹᱱᱤ ᱦᱟᱱᱛᱮ ᱨᱮ᱾ ᱟᱨ ᱵᱟᱹᱵᱩ ᱫᱚ ᱦᱟᱹᱱᱤ ᱦᱟᱸᱰᱮ ᱩᱠᱩ ᱠᱟᱱᱟ, ᱦᱟᱹᱱᱤ ᱩᱠᱩ ᱠᱟᱱᱟᱭ, ᱩᱱᱤ ᱫᱚ ᱩᱠᱩ ᱠᱟᱱᱟ ᱵᱚᱞᱮ᱾ ᱵᱟᱹᱣ! ᱵᱟᱹᱣ! ᱩᱱᱤ ᱫᱚ ᱩᱠᱩ ᱠᱟᱱᱟ᱾ ᱫᱟᱠᱟ ᱩᱛᱩ ᱠᱚᱫᱚ ᱡᱚᱛᱚ ᱤᱥᱤᱱ ᱠᱟᱱᱟ, ᱟᱫᱚ ᱫᱟᱠᱟ ᱩᱛᱩ ᱠᱚᱫᱚ ᱵᱟᱞᱮ ᱡᱚᱢ ᱠᱟᱫᱟ᱾ ᱟᱫᱚ ᱡᱚᱢᱟᱞᱮ ᱵᱚᱞᱮ᱾ ᱟᱫᱚ ᱟᱯᱮ ᱠᱚᱜᱮ ᱯᱮ ᱡᱚᱢ ᱠᱮᱫᱟ ᱥᱮ ᱯᱮ ᱪᱤᱠᱟ ᱠᱮᱫᱟ, ᱞᱟᱹᱭ ᱛᱟᱵᱚᱱ ᱯᱮ᱾ ᱟᱨ ᱪᱮᱫ ᱠᱚᱯᱮ ᱩᱛᱩ ᱠᱟᱫᱟ? ᱟᱨ ᱟᱞᱮ ᱫᱚᱞᱮ ᱟᱹᱣᱨᱤ ᱞᱮ ᱡᱚᱢᱟ, ᱡᱚᱢᱟᱞᱮ ᱱᱟᱦᱟᱜ ᱱᱤᱛᱚᱜ ᱜᱮ ᱫᱟᱠᱟ᱾ ᱛᱮᱦᱮᱧᱟᱜ ᱮᱱᱟᱱᱟᱜ ᱫᱚ ᱛᱟᱦᱮᱸ ᱠᱟᱱᱟ, ᱮᱱᱟᱱ ᱫᱚ ᱪᱮᱫ ᱩᱛᱩ ᱛᱟᱦᱮᱸ ᱠᱟᱱᱟ? ᱡᱤᱞ᱾ ᱚ, ᱦᱟᱹᱠᱩ ᱛᱟᱦᱮᱸ ᱠᱟᱱᱟ᱾ ᱦᱟᱹᱠᱩ ᱛᱟᱦᱮᱸ ᱠᱟᱱᱟ ᱟᱨ ᱱᱤᱛᱚᱜ ᱫᱚ ᱡᱤᱞ ᱢᱮᱱᱟᱜᱼᱟ᱾ ᱟᱫᱚ ᱚᱱᱟᱜᱮ ᱡᱚᱢ ᱦᱩᱭᱩᱜᱼᱟ᱾ ᱴᱷᱤᱠ ᱜᱮᱭᱟ, ᱟᱯᱮ ᱯᱮ ᱡᱚᱢ ᱠᱮᱫᱟ ᱥᱮ ᱵᱟᱝ? ᱟᱫᱚ ᱟᱞᱮ ᱡᱚᱢ ᱠᱟᱜ ᱞᱮᱜᱮ, ᱡᱚᱢ ᱠᱟᱛᱮᱫ ᱫᱚ ᱛᱟᱨᱯᱚᱨᱮ ᱫᱚᱞᱮ ᱜᱤᱛᱤᱡᱚᱜᱼᱟ᱾ ᱟᱫᱚ ᱜᱤᱛᱤᱡ ᱠᱟᱛᱮᱫ ᱫᱚ ᱡᱟᱹᱯᱤᱫ ᱦᱩᱭᱩᱜᱼᱟ᱾ ᱛᱟᱨᱯᱚᱨᱮ ᱫᱚ ᱟᱨᱦᱚᱸ ᱜᱟᱯᱟ ᱥᱮᱫ ᱱᱟᱦᱟᱜ ᱪᱮᱫ ᱪᱮᱠᱟᱭ ᱦᱩᱭᱩᱜᱼᱟ, ᱚᱱᱟ ᱫᱚ ᱜᱟᱯᱟ ᱜᱮ ᱵᱩᱡᱷᱟᱹᱜᱼᱟ ᱱᱟᱦᱟᱜ᱾ ᱟᱫᱚ ᱴᱷᱤᱠ ᱜᱮᱭᱟ ᱛᱚᱵᱮ, ᱡᱟᱹᱥᱛᱤ ᱨᱚᱲ ᱵᱟᱫ ᱠᱟᱛᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮ ᱢᱩᱪᱟᱹᱫ᱾ ᱟᱨ ᱚᱠᱚᱭ ᱠᱚ ᱢᱟᱱᱮ ᱱᱟᱣᱟ ᱜᱮ ᱛᱟᱵᱚᱱᱟ ᱯᱮ, ᱩᱥᱟᱹᱨᱟᱛᱮ ᱵᱷᱤᱰᱤᱭᱳ ᱯᱮ ᱧᱮᱞᱮᱫ ᱠᱟᱱ ᱠᱷᱟᱡ ᱩᱥᱟᱹᱨᱟᱛᱮ ᱥᱟᱵᱥᱠᱨᱟᱭᱤᱵ ᱛᱟᱵᱚᱱ ᱯᱮ ᱟᱨ ᱥᱚᱸᱜᱮ ᱨᱮ ᱛᱟᱦᱮᱱ ᱛᱟᱵᱚᱱ ᱯᱮ᱾ ᱟᱨ ᱡᱚᱛᱚ ᱦᱚᱲ ᱜᱮ ᱢᱚᱡᱽ ᱛᱮ ᱛᱟᱦᱮᱱ ᱛᱟᱵᱚᱱ ᱯᱮ᱾ ᱱᱤᱭᱟᱹ ᱢᱮᱱ ᱠᱟᱛᱮ ᱜᱤᱧ ᱢᱩᱪᱟᱹᱫ ᱮᱫᱟ᱾ ᱴᱷᱤᱠ ᱜᱮᱭᱟ, ᱟᱨ ᱥᱚᱸᱜᱮ ᱨᱮ ᱛᱟᱦᱮᱱ ᱛᱟᱵᱚᱱ ᱯᱮ᱾ ᱢᱟ ᱛᱚᱵᱮ, ᱴᱟᱴᱟ, ᱜᱩᱰ ᱵᱟᱭ, ᱜᱩᱰ ᱱᱟᱭᱤᱴ, ᱧᱤᱫᱟᱹ ᱡᱚᱦᱟᱨ᱾